ᱵᱟᱝ ᱜᱮ᱾ ᱟᱨ ᱱᱚᱜᱼᱚᱭ ᱱᱚᱝᱠᱟ ᱱᱟᱜ ᱪᱮᱛᱟᱱ ᱩᱛᱟᱹᱨ ᱨᱮ ᱱᱟᱜ ᱢᱮᱱᱟᱜ ᱞᱮᱭᱟ᱾ ᱱᱚᱰᱮ ᱫᱚ ᱟᱹᱰᱤ ᱵᱚᱛᱚᱨ ᱜᱮ ᱵᱩᱡᱷᱟᱹᱜ, ᱨᱤᱠᱥ ᱢᱟᱱᱮ ᱯᱩᱨᱟᱹ ᱨᱤᱠᱥ ᱜᱮ ᱵᱩᱡᱷᱟᱹᱜ ᱠᱟᱱᱟ᱾ ᱦᱟᱭ ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱢᱮᱱ ᱜᱟᱱᱚᱜᱼᱟ ᱱᱟᱦᱟᱜ ᱠᱟᱹᱡ ᱱᱟᱦᱟᱜ ᱨᱚᱲ ᱟᱸᱡᱚᱢᱚᱜᱼᱟ ᱪᱮ ᱱᱟᱦᱟᱜ ᱵᱟᱝ ᱜᱮ, ᱪᱮᱫᱟᱜ ᱥᱮ ᱛᱮᱦᱮᱧ ᱱᱟᱦᱟᱜ ᱚᱱᱟ ᱢᱟᱭᱠᱨᱳᱯᱷᱳᱱ ᱵᱟᱵᱚ ᱟᱹᱜᱩ ᱟᱠᱟᱫ, ᱢᱟᱭᱤᱠ ᱱᱟᱦᱟᱜ᱾ ᱟᱨ ᱛᱮᱦᱮᱧ ᱚᱱᱟ ᱟᱨ ᱢᱤᱫᱴᱤᱡ ᱡᱟᱦᱟᱸ ᱞᱮᱠᱟ ᱢᱟᱲᱟᱝᱟᱜ ᱵᱞᱚᱜ ᱯᱮ ᱧᱮᱞ ᱞᱮᱫ ᱜᱮᱭᱟ ᱱᱟᱦᱟᱜ, ᱡᱟᱦᱟᱸ ᱫᱚ ᱡᱷᱟᱨᱱᱟ ᱱᱟᱦᱟᱜ, ᱱᱚᱣᱟ ᱢᱟᱲᱟᱝ ᱵᱞᱚᱜ ᱨᱮ ᱱᱟᱦᱟᱜ ᱡᱟᱦᱟᱸ ᱠᱟᱹᱲᱤᱭᱟᱹᱢ ᱠᱚᱪᱟ ᱡᱷᱟᱨᱱᱟ ᱱᱟᱦᱟᱜ, ᱟᱨ ᱚᱸᱰᱮ ᱜᱮ ᱱᱟᱦᱟᱜ ᱥᱮᱠᱮᱱᱰ ᱴᱟᱭᱤᱢ ᱱᱟᱦᱟᱜ ᱵᱚ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱟᱹᱰᱤ ᱟᱞᱟᱜᱽ ᱞᱮᱵᱮᱞ ᱱᱟᱦᱟᱜ ᱠᱚᱨᱟᱣ ᱦᱩᱭᱩᱜ ᱠᱟᱱᱟ, ᱢᱮᱱ ᱫᱚ ᱱᱟᱦᱟᱜ ᱢᱟᱲᱟᱝ ᱡᱟᱦᱟᱸ ᱛᱤᱱᱟᱹᱜ ᱵᱚᱱ ᱧᱮᱞ ᱞᱮᱜᱼᱟ ᱚᱱᱟ ᱠᱷᱚᱱ ᱫᱚ ᱱᱟᱦᱟᱜ ᱟᱨᱚ ᱴᱚᱯ ᱨᱮᱵᱚ ᱪᱟᱞᱟᱜ ᱠᱟᱱᱟ᱾ ᱟᱨ ᱱᱚᱰᱮ ᱠᱷᱚᱱ ᱧᱮᱞ ᱦᱚᱪᱚᱭᱮᱫ ᱯᱮᱭᱟ ᱱᱟᱦᱟᱜ ᱠᱤᱪᱷᱩ ᱜᱟᱱ ᱵᱷᱤᱭᱩ ᱱᱟᱦᱟᱜ, ᱟᱨ ᱧᱮᱞ ᱯᱮ ᱛᱟᱵᱚᱱ, ᱟᱨ ᱟᱯᱮ ᱦᱚᱸ ᱱᱟᱦᱟᱜ ᱤᱧ ᱥᱟᱶᱛᱮ ᱤᱱᱡᱚᱭ ᱯᱮ ᱛᱟᱵᱚᱱ᱾ ᱟᱨ ᱟᱞᱮ ᱛᱤᱱᱟᱹᱜ ᱦᱚᱲ ᱱᱟᱦᱟᱜ ᱢᱮᱱᱟᱜ ᱞᱮᱭᱟ, ᱟᱨ ᱡᱚᱛᱚ ᱱᱟᱦᱟᱜ ᱤᱧ ᱧᱮᱞ ᱦᱚᱪᱚᱭᱮᱫ ᱯᱮᱭᱟ᱾ ᱛᱚ ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ, ᱟᱨ ᱱᱚᱰᱮᱱᱟᱜ ᱠᱤᱪᱷᱩ ᱵᱷᱤᱭᱩ ᱵᱚᱱ ᱧᱮᱞ ᱞᱮᱜᱮ, ᱤᱱᱟᱹ ᱯᱚᱨᱮ ᱱᱟᱦᱟᱜ ᱢᱟᱲᱟᱝ ᱥᱮᱫ ᱵᱚᱱ ᱥᱴᱟᱨᱴᱟ᱾ ᱛᱚ ᱫᱮᱞᱟ ᱵᱚᱱ᱾ ᱱᱚᱰᱮ ᱠᱷᱚᱱ ᱱᱟᱦᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱱᱟ ᱴᱚᱯ ᱱᱟᱦᱟᱜ, ᱟᱨ ᱱᱚᱛᱮ ᱢᱟ ᱱᱟᱦᱟᱜ ᱯᱩᱨᱟᱹ ᱦᱩᱭ ᱠᱟᱱᱟ ᱱᱟᱦᱟᱜ, ᱱᱚᱛᱮ ᱫᱚ ᱞᱟᱛᱟᱨ ᱠᱟᱱᱟ᱾ ᱟᱨ ᱩᱱᱠᱩ ᱦᱚᱲ ᱠᱚᱯᱮ ᱧᱮᱞ ᱫᱟᱲᱮᱭᱟᱠᱚ ᱠᱟᱱᱟ, ᱩᱱᱠᱩ ᱱᱟᱦᱟᱜ ᱠᱚ ᱦᱤᱡᱩᱜ ᱠᱟᱱᱟ᱾ ᱟᱨ ᱱᱚᱝᱠᱟᱛᱮ ᱢᱮᱱᱟᱜᱼᱟ᱾ ᱟᱨ ᱦᱟᱱᱮ ᱦᱟᱱᱟ ᱴᱚᱯ ᱱᱟᱦᱟᱜ, ᱡᱟᱦᱟᱸ ᱪᱮᱛᱟᱱ ᱩᱛᱟᱹᱨ, ᱯᱩᱨᱟᱹ ᱴᱚᱯ ᱞᱮᱵᱮᱞ ᱱᱟᱦᱟᱜ ᱞᱮ ᱪᱟᱞᱟᱜ ᱞᱟᱹᱜᱤᱫ ᱱᱟᱦᱟᱜ᱾ ᱯᱩᱨᱟᱹ ᱢᱚᱱᱮ ᱞᱮ ᱴᱷᱟᱹᱣᱠᱟᱹ ᱩᱛᱟᱹᱨ ᱟᱠᱟᱫᱼᱟ, ᱜᱚᱴᱟ ᱟᱠᱟᱫ ᱞᱮ ᱦᱟᱱᱟ ᱪᱮᱛᱟᱱ ᱩᱛᱟᱹᱨ ᱱᱟᱦᱟᱜ᱾ ᱚᱱᱟ ᱯᱚᱨᱮ ᱱᱟᱦᱟᱜ ᱞᱟᱛᱟᱨ ᱦᱚᱸᱵᱚ ᱧᱮᱞᱟ᱾ ᱛᱚ ᱱᱤᱛᱚᱜ ᱦᱟᱱᱟ ᱪᱮᱛᱟᱱ ᱩᱛᱟᱹᱨ ᱱᱟᱦᱟᱜ ᱵᱚ ᱨᱟᱠᱟᱵ ᱞᱟᱹᱜᱤᱫ᱾ ᱟᱨ ᱦᱚᱨ ᱢᱟ ᱱᱟᱦᱟᱜ ᱱᱚᱝᱠᱟ ᱛᱮ ᱵᱟᱹᱪᱩᱜ ᱟᱹᱱᱤᱡ᱾ ᱛᱚ ᱦᱚᱲ ᱠᱚᱯᱮ ᱧᱮᱞ ᱫᱟᱲᱮᱭᱟᱠᱚ ᱠᱟᱱᱟ, ᱱᱚᱝᱠᱟ ᱛᱮᱫᱚ ᱦᱟᱸᱜ ᱦᱚᱨ ᱢᱮᱱᱟᱜᱼᱟ, ᱱᱚᱝᱠᱟ ᱛᱮᱫᱚ ᱪᱟᱞᱟᱣ ᱞᱟᱹᱜᱤᱫ ᱦᱟᱸᱰᱮ ᱫᱷᱟᱹᱵᱤᱡ, ᱚᱱᱛᱮ ᱫᱷᱟᱹᱵᱤᱡ ᱱᱟᱦᱟᱜ᱾ ᱪᱮᱛᱟᱱ ᱫᱚ ᱱᱚᱝᱠᱟ ᱫᱚ ᱵᱟᱭ ᱨᱟᱠᱟᱵᱟ᱾ ᱛᱚ ᱟᱞᱮ ᱫᱚ ᱱᱟᱦᱟᱜ ᱱᱚᱣᱟ ᱜᱟᱡᱟᱲ ᱦᱚᱨ ᱛᱮ ᱱᱚᱝᱠᱟ ᱛᱮ ᱱᱟᱦᱟᱜ ᱞᱮ ᱢᱚᱦᱰᱟᱜ ᱞᱟᱹᱜᱤᱫ ᱱᱚᱝᱠᱟ ᱛᱮ᱾ ᱟᱨ ᱛᱤᱱ ᱨᱮᱞᱮ ᱥᱮᱴᱮᱨᱚᱜ ᱠᱟᱱᱟ ᱚᱱᱟ ᱜᱮ ᱱᱟᱦᱟᱜ ᱵᱚ ᱧᱮᱞᱟ᱾ ᱛᱚ ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱱᱚᱝᱠᱟ ᱱᱟᱦᱟᱜ ᱱᱚᱣᱟ ᱯᱮᱱᱴ ᱫᱚᱛᱚ ᱠᱚᱫᱚ ᱯᱩᱨᱟᱹ ᱛᱩᱫ ᱦᱩᱭ ᱟᱠᱟᱱᱟ ᱱᱟᱦᱟᱜ, ᱱᱚᱣᱟ ᱠᱚᱫᱚ ᱯᱩᱨᱟᱹ ᱠᱷᱟᱹᱞᱤ ᱠᱷᱟᱹᱞᱤ ᱜᱮ ᱱᱚᱜᱼᱚᱭ ᱱᱚᱝᱠᱟ ᱱᱟᱦᱟᱜ ᱵᱚ ᱪᱟᱞᱟᱜ ᱠᱟᱱᱟ᱾ ᱯᱩᱨᱟᱹ ᱡᱚᱛᱚᱣᱟᱜ ᱛᱩᱫ ᱡᱩᱛ ᱠᱟᱛᱮ ᱱᱟᱦᱟᱜ, ᱟᱨ ᱜᱟᱡᱟᱲ ᱦᱚᱸ ᱜᱟᱡᱟᱲ ᱜᱮᱭᱟ ᱪᱮ ᱱᱟᱦᱟᱜ᱾ ᱟᱨ ᱴᱷᱤᱠ ᱜᱮᱭᱟ, ᱫᱮᱞᱟ ᱛᱚᱵᱮ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱥᱟᱹᱨᱩ ᱟᱲᱟᱜ ᱧᱟᱢ ᱠᱮᱫ ᱞᱮ, ᱥᱟᱹᱨᱩ ᱟᱲᱟᱜ ᱚᱱᱛᱮ ᱨᱮ, ᱱᱚᱜᱼᱚᱭ ᱚᱸᱰᱮ ᱟᱹᱰᱤ ᱡᱤᱭᱟᱹᱲ ᱜᱮ ᱧᱮᱞᱚᱜ ᱠᱟᱱᱟ᱾ ᱢᱤᱭᱩᱡᱤᱭᱟᱢ ᱥᱮᱫ? ᱦᱳᱭ᱾ ᱦᱳᱭ᱾ ᱚᱱᱟ ᱵᱚ ᱥᱮᱱ ᱫᱟᱲᱮᱭᱟᱜᱼᱟ᱾ ᱢᱮᱱ ᱨᱳᱰ ᱢᱮᱱᱟᱜᱼᱟ᱾ ᱢᱮᱱ ᱨᱳᱰ ᱢᱮᱱᱟᱜᱼᱟ? ᱦᱳᱭ᱾ ᱪᱤᱞᱤ ᱠᱚᱣᱟᱜ? ᱦᱚᱲ ᱠᱚᱣᱟᱜ ᱜᱮ ᱥᱮ? ᱦᱚᱲᱟᱜ ᱜᱮ᱾ ᱚ ᱦᱚᱸ᱾ ᱦᱟᱱᱠᱟ ᱛᱮᱠᱚ ᱨᱟᱠᱟᱵᱟ, ᱦᱟᱱᱠᱟ ᱛᱮ, ᱦᱟᱱᱠᱟ ᱛᱮ᱾ ᱦᱳᱭ, ᱚᱸᱰᱮ ᱨᱳᱰ ᱢᱮᱱᱟᱜᱼᱟ᱾ ᱚᱸᱰᱮ ᱠᱷᱚᱱ ᱯᱟᱞᱮ ᱱᱚᱝᱠᱟ ᱛᱮ ᱦᱮᱸ ᱥᱮ? ᱦᱳᱭ᱾ ᱧᱮᱞᱮᱫᱼᱟ ᱵᱚᱱ ᱛᱤᱱᱟᱹᱜ ᱫᱷᱟᱹᱵᱤᱡ ᱵᱚ ᱪᱟᱞᱟᱣ ᱠᱮᱫ ᱠᱟᱱᱟ᱾ ᱥᱟᱵᱫᱷᱟᱱ ᱱᱚᱰᱮ ᱫᱚ᱾ ᱱᱚᱰᱮ ᱫᱚ ᱥᱟᱵᱫᱷᱟᱱ᱾ ᱫᱷᱤᱨᱤ ᱠᱚ ᱟᱞᱚ ᱧᱩᱨ ᱟᱹᱞᱤᱧ᱾ ᱵᱟᱝ᱾ ᱵᱟᱝ ᱪᱮ? ᱦᱳᱭ᱾ मौत हो गया ᱵᱟᱠᱷᱟᱱ᱾ ᱵᱟᱠᱷᱟᱱ ᱚᱱᱟ ᱤᱭᱟᱹ, ᱤᱭᱩᱴᱩᱵᱽ ᱨᱮ ᱤᱭᱟᱹ मौत हो गया᱾ ᱦᱳᱭ, ᱟᱵᱚᱣᱟᱜ ᱤᱭᱟᱹ, ᱤᱭᱩᱴᱩᱵᱽ ᱨᱮ ᱵᱷᱟᱭᱨᱟᱞ᱾ कड़ियम कोचा में मौत हो गया। मौत हो गया। फरना नाम का युवक कड़ियम कोचा में मौत हो गया। ᱵᱩᱨᱩ ᱠᱚ ᱩᱱᱟᱹᱜ ᱤᱭᱟᱹ ᱦᱟᱸᱜ ᱵᱚ ᱫᱮᱡ ᱟᱠᱟᱱᱟ᱾ ᱦᱮᱸ? ᱧᱟᱢᱚᱜ ᱠᱷᱟᱱ ᱡᱟ᱾ ᱦᱳᱭ, ᱦᱳᱭ, ᱚᱱᱟ ᱯᱟᱥᱴᱟ᱾ ᱦᱮᱞᱛᱟ? ᱦᱮᱞᱛᱟ ᱠᱚᱞᱮ ᱧᱮᱞ ᱛᱚᱨᱟᱭᱟ ᱟᱯᱮ᱾ ᱢᱤᱫᱴᱤᱡ ᱧᱟᱢ ᱠᱟᱜ᱾ ᱱᱚᱣᱟ ᱧᱩᱨ ᱜᱤᱰᱤᱭᱟᱜ ᱪᱮ? ᱜᱟᱱᱚᱜᱼᱟ? ᱚᱱᱮ ᱚᱱᱟ ᱚᱸᱰᱮᱱᱟᱜ ᱦᱚᱸᱠᱚ ᱴᱮᱸᱜᱚᱡ ᱠᱟᱜᱼᱟ ᱥᱮ? ᱦᱳᱭ᱾ ᱚᱱᱮ ᱚᱸᱰᱮ᱾ ᱟᱵᱚ ᱚᱱᱠᱟ ᱛᱮᱵᱚ ᱦᱮᱡ ᱮᱱ ᱥᱮ ᱵᱟᱝ ᱪᱮ? ᱵᱟᱝ᱾ ᱦᱟᱱᱛᱮᱱᱟᱜ ᱦᱚᱨ ᱟᱵᱚ ᱫᱚ᱾ ᱚᱱᱟ ᱫᱚ ᱚᱠᱟ, ᱪᱮᱫ ᱟᱹᱛᱩ ᱠᱟᱱᱟ? ᱚᱠᱟ ᱠᱷᱚᱱ ᱦᱮᱡ ᱟᱠᱟᱱ ᱰᱟᱦᱟᱨ? ᱚ, ᱦᱟᱱᱮ ᱦᱟᱸᱰᱮ ᱠᱚ ᱨᱟᱠᱟᱵ ᱠᱟᱱᱟ ᱥᱮ? ᱦᱳᱭ᱾ ᱚᱱᱟ ᱫᱚ ᱚᱠᱟ ᱠᱷᱚᱱ ᱦᱮᱡ ᱟᱠᱟᱱᱟ? ᱚᱱᱮ ᱚᱱᱟ ᱞᱟᱛᱟᱨ ᱠᱷᱚᱱ ᱚᱱᱮ ᱚᱱᱠᱟᱛᱮ ᱦᱚᱨ, ᱚᱱᱟ ᱪᱟᱹᱴᱟᱹᱱᱤ ᱡᱟᱦᱟᱸ ᱨᱮ ᱚᱱᱟ ᱤᱭᱟᱹ ᱦᱚᱨᱚ ᱵᱚ ᱧᱟᱢ ᱞᱮᱫᱮ ᱫᱚ᱾ ᱦᱳᱭ᱾ ᱚᱱᱟ ᱦᱚᱨᱚ ᱴᱷᱮᱱ ᱠᱷᱚᱱ ᱦᱟᱱᱛᱮ ᱪᱟᱞᱟᱜ ᱦᱩᱭᱩᱜ ᱠᱟᱱᱟ᱾ ᱦᱟᱱᱮ ᱰᱟᱦᱟᱨ ᱦᱟᱱᱛᱮ ᱥᱟᱭᱠᱮᱞ ᱛᱮᱠᱤᱱ ᱪᱟᱞᱟᱣᱮᱱᱟ ᱵᱟᱨ ᱦᱚᱲ᱾ ᱦᱟᱱᱠᱮ, ᱦᱟᱱᱠᱮ, ᱦᱟᱱᱠᱮ᱾ ᱦᱳᱭ᱾ ᱟᱪᱪᱷᱟ, ᱚᱱᱟ ᱵᱟᱝ ᱦᱮᱡ ᱟᱠᱟᱱᱟ᱾ ᱦᱟᱯᱮ, ᱱᱚᱰᱮ ᱡᱩᱢ ᱠᱟᱛᱮᱧ ᱧᱮᱞ ᱧᱚᱜ ᱞᱮᱜᱮ ᱥᱟᱭᱠᱮᱞ ᱠᱚ᱾ ᱟᱪᱪᱷᱟ, ᱱᱚᱣᱟ ᱢᱟᱫ ᱡᱷᱟᱲ ᱵᱚᱱ ᱧᱮᱞ ᱞᱮᱫ ᱪᱮ ᱵᱟᱝ? ᱱᱚᱣᱟ ᱢᱟᱫ ᱡᱷᱟᱲ ᱠᱚ? ᱧᱮᱞ ᱞᱮᱫ ᱵᱚᱱ ᱪᱮ ᱵᱟᱝ? ᱚᱠᱟ ᱢᱟᱫ ᱡᱷᱟᱲ? ᱱᱚᱜᱼᱚ ᱱᱟ᱾ ᱚᱱᱠᱟ ᱛᱮᱜᱮ ᱦᱮᱡ ᱮᱱ᱾ ᱱᱚᱣᱟ ᱢᱟᱫ ᱡᱷᱟᱲ ᱥᱮᱫ ᱛᱮᱜᱮ? ᱦᱳᱭ, ᱚᱱᱠᱟ ᱛᱮᱫᱚ ᱵᱟᱝ᱾ ᱟᱨᱦᱚᱸ ᱵᱟᱹᱠᱤ ᱢᱮᱱᱟᱜ ᱜᱮᱭᱟ ᱦᱟᱱᱛᱮ ᱨᱟᱠᱟᱵ ᱢᱟ᱾ ᱦᱳᱭ᱾ ᱟᱫᱚ ᱪᱮᱥᱴᱟᱭᱮᱫ ᱜᱮᱭᱟ ᱱᱟᱦᱟᱜ ᱞᱮ ᱯᱩᱨᱟᱹ ᱯᱷᱟᱭᱱᱮᱞ ᱦᱟᱱᱟ ᱤᱭᱟᱹ ᱴᱚᱯ ᱨᱮ᱾ ᱴᱚᱯ ᱨᱮ᱾ ᱴᱚᱯ ᱨᱮ, ᱢᱟᱱᱮ ᱡᱟᱦᱟᱸ ᱪᱮᱥᱴᱟ ᱦᱩᱭ ᱠᱟᱱᱟ ᱛᱮᱦᱮᱧ ᱫᱚ, ᱦᱳᱭ᱾ ᱚᱱᱟ ᱯᱩᱨᱟᱹ ᱴᱚᱯ ᱞᱮᱵᱮᱞ ᱨᱮ ᱪᱟᱞᱟᱣ ᱦᱩᱭᱩᱜ ᱜᱮᱭᱟ᱾ ᱚᱱᱟ ᱡᱷᱟᱨᱱᱟ ᱡᱟᱦᱟᱸ ᱛᱤᱱᱟᱹᱜ ᱱᱟᱦᱟᱜ ᱯᱮ ᱧᱮᱞᱟ, ᱚᱱᱟ ᱠᱷᱚᱱ ᱯᱟᱞᱮ ᱤᱧᱟᱹᱜ ᱦᱚᱲᱢᱚ ᱠᱷᱚᱱ ᱡᱟᱹᱥᱛᱤ ᱫᱟᱜ ᱚᱰᱚᱠᱚᱜ ᱠᱟᱱᱟ᱾ ᱟᱨ ᱪᱮᱛᱟᱱ ᱱᱚᱰᱮ ᱢᱟ ᱩᱫ ᱠᱚ ᱚᱢᱚᱱᱚᱜ ᱠᱟᱱᱟ ᱦᱟᱱᱮ᱾ ᱦᱮᱸ, ᱡᱟᱦᱟᱸ ᱴᱷᱤᱠ᱾ ᱧᱟᱢ ᱠᱮᱜᱼᱟ ᱵᱚ᱾ ᱥᱮᱴᱮᱨᱮᱱᱟ ᱱᱤᱛᱚᱜ ᱫᱚ ᱛᱟᱵᱚ ᱟᱵᱚᱣᱟᱜ ᱢᱮᱱ ᱵᱷᱤᱭᱩ᱾ ᱵᱚᱦᱚᱜ ᱵᱚ ᱧᱟᱢ ᱠᱮᱜᱼᱟ᱾ ᱦᱟᱸᱰᱮ ᱢᱟ ᱵᱟᱭ ᱧᱮᱞ, ᱛᱟᱠ ᱵᱟᱭ ᱧᱟᱢᱚᱜ ᱠᱟᱱ ᱫᱚ, ᱦᱟᱸᱰᱮ, ᱦᱟᱸᱰᱮ᱾ ᱚᱸᱰᱮ ᱫᱟᱜ ᱛᱮ ᱤᱭᱟᱹ ᱦᱮᱸ ᱥᱮ? ᱧᱩᱨ ᱮᱢᱟᱱᱟ ᱪᱮ ᱚᱱᱛᱮ? ᱚᱸᱰᱮ ᱵᱟᱭ ᱪᱟᱞᱟᱣᱟ ᱪᱮ? ᱱᱚᱛᱮ ᱨᱮᱦᱚᱸ ᱦᱚᱲ ᱛᱟᱵᱚ ᱢᱮᱱᱟᱜ ᱠᱚᱣᱟ ᱠᱤᱪᱷᱩ ᱜᱟᱱ᱾ ᱢᱤᱫ ᱜᱨᱩᱯ ᱢᱮᱱᱟᱜ ᱠᱚᱣᱟ᱾ ᱢᱤᱫ ᱜᱨᱩᱯ ᱢᱮᱱᱟᱜ ᱠᱚᱣᱟ ᱚᱱᱛᱮ ᱨᱮ᱾ ᱫᱩᱲᱩᱵ ᱮᱱᱟ ᱠᱚ, ᱤᱱᱡᱚᱭ ᱠᱚ ᱦᱟᱛᱟᱣᱮᱫᱼᱟ ᱚᱱᱛᱮ ᱨᱮ᱾ ᱱᱟᱦᱟᱜ ᱞᱮ ᱦᱮᱡ ᱥᱮᱴᱮᱨ ᱮᱱᱟ ᱱᱤᱛᱚᱜ ᱫᱚ ᱱᱟᱦᱟᱜ᱾ ᱯᱩᱨᱟᱹ ᱴᱚᱯ, ᱢᱟᱱᱮ ᱪᱮᱛᱟᱱ ᱩᱛᱟᱹᱨ᱾ ᱱᱚᱰᱮ ᱠᱷᱚᱱ ᱵᱷᱤᱭᱩ ᱱᱟᱦᱟᱜ ᱫᱮᱠᱷᱟᱣ ᱟᱯᱮ ᱠᱟᱹᱱᱟᱹᱧ᱾ ᱟᱨ ᱱᱚᱛᱮ ᱨᱮ ᱠᱤᱪᱷᱩ ᱥᱟᱢᱟᱱ ᱠᱚᱵᱚ ᱫᱚᱦᱚ ᱠᱟᱜ ᱠᱟᱱᱟ᱾ ᱫᱚᱛᱚ ᱠᱚ ᱚᱸᱡᱽᱨᱟ ᱪᱟᱵᱟᱭᱮᱱᱟ ᱦᱟᱸᱰᱮ ᱱᱟᱰᱮ ᱜᱷᱟᱥᱟᱣ ᱜᱷᱟᱥᱟᱣ ᱛᱮ᱾ ᱱᱚᱛᱮ ᱠᱷᱚᱱ ᱢᱟ ᱵᱟᱭ ᱧᱮᱞᱚᱜ ᱠᱟᱱᱟ᱾ ᱟᱨᱚ ᱵᱚ ᱪᱟᱞᱟᱜ ᱜᱮᱭᱟ ᱦᱟᱸᱰᱮ᱾ ᱚᱸᱰᱮ? ᱦᱳᱭ, ᱦᱳᱭ᱾ ᱧᱩᱨ ᱵᱟᱵᱚ ᱧᱩᱨᱩᱜᱼᱟ᱾ ᱦᱮᱸ? ᱚᱸᱰᱮ ᱠᱷᱚᱱ ᱫᱚ ᱟᱹᱰᱤ ᱵᱚᱛᱚᱨ ᱜᱮ ᱵᱩᱡᱷᱟᱹᱜᱼᱟ ᱪᱮ? ᱦᱮᱸ? ᱦᱟᱸᱰᱮ ᱢᱟᱠᱚ ᱧᱩᱛᱩᱢ ᱠᱚ ᱚᱞ ᱟᱠᱟᱫᱼᱟ, ᱚᱠᱚᱭᱟᱜ ᱤᱭᱟᱹ ᱪᱚᱝ, ᱥᱴᱳᱨᱤ ᱪᱚᱝ ᱦᱟᱱᱮ᱾ ᱚ, ᱟᱨ ᱴᱤ᱾ ᱟᱨ ᱯᱞᱟᱥ ᱴᱤ᱾ ᱢᱟᱱᱮ ᱚᱠᱚᱭ ᱠᱤᱱ ᱱᱚᱰᱮ ᱠᱤᱱ ᱞᱚᱵ ᱤᱭᱟᱹ ᱛᱟᱹᱠᱤᱱ ᱢᱮᱱᱟᱜᱼᱟ, ᱚᱠᱚᱭ ᱟᱨ ᱟᱨᱥᱤ᱾ ᱱᱚᱣᱟ ᱛᱮᱫᱚ ᱵᱮᱥ ᱨᱟᱠᱟᱵ ᱠᱟᱱᱟ ᱵᱷᱤᱰᱤᱭᱳ ᱦᱚᱸ᱾ ᱯᱷᱟᱭᱱᱟᱞᱤ ᱜᱟᱭᱤᱡ, ᱱᱚᱜᱼᱚᱭ ᱱᱚᱝᱠᱟ ᱱᱟᱦᱟᱜ ᱢᱮᱱᱟᱜ ᱞᱮᱭᱟ ᱯᱩᱨᱟᱹ ᱴᱚᱯ ᱞᱮᱵᱮᱞ ᱨᱮ, ᱟᱨ ᱱᱚᱰᱮ ᱠᱷᱚᱱᱟᱜ ᱨᱚᱲ ᱱᱟᱦᱟᱜ ᱟᱸᱡᱚᱢᱚᱜ ᱠᱟᱱᱟ ᱪᱮ ᱵᱟᱝ ᱜᱮ᱾ ᱟᱨ ᱱᱚᱜᱼᱚᱭ ᱱᱚᱝᱠᱟ ᱱᱟᱦᱟᱜ ᱪᱮᱛᱟᱱ ᱩᱛᱟᱹᱨ ᱨᱮ ᱱᱟᱦᱟᱜ ᱢᱮᱱᱟᱜ ᱞᱮᱭᱟ, ᱟᱨ ᱱᱚᱰᱮ ᱱᱟᱦᱟᱜ ᱱᱩᱠᱤᱱ ᱠᱟᱠᱟ ᱛᱟᱹᱠᱤᱱ ᱢᱮᱱᱟᱜ ᱠᱤᱱᱟ ᱱᱩᱠᱤᱱ ᱱᱚᱛᱮ ᱨᱮ᱾ ᱟᱨ ᱱᱚᱰᱮ ᱠᱷᱚᱱ ᱤᱱᱡᱚᱭᱮᱫᱼᱟ ᱞᱮ ᱯᱩᱨᱟᱹ ᱞᱟᱛᱟᱨ ᱨᱮᱭᱟᱜ ᱵᱷᱤᱭᱩ ᱞᱮ ᱧᱮᱞᱮᱫᱼᱟ᱾ ᱦᱳᱭ᱾ ᱦᱟᱱᱮ ᱦᱟᱱᱛᱮᱱᱟᱜ ᱵᱷᱤᱭᱩ, ᱞᱟᱛᱟᱨ ᱨᱮᱭᱟᱜ ᱵᱷᱤᱭᱩ ᱱᱚᱰᱮ ᱠᱷᱚᱱ ᱧᱮᱞᱮᱫᱼᱟ ᱞᱮ, ᱤᱱᱡᱚᱭᱮᱫᱼᱟ ᱞᱮ᱾ ᱱᱚᱰᱮ ᱟᱨ ᱛᱮᱦᱮᱧ ᱫᱚ ᱱᱟᱦᱟᱜ, ᱦᱳᱭ, ᱱᱚᱣᱟ ᱫᱚ ᱱᱟᱦᱟᱜ ᱫᱟᱹᱲᱭᱟᱹᱢ ᱠᱚᱪᱟ ᱣᱟᱴᱟᱨᱯᱷᱚᱞ, ᱟᱨ ᱟᱞᱮ ᱥᱩᱨ ᱨᱮᱱ ᱫᱚ ᱱᱟᱦᱟᱜ ᱥᱟᱯ ᱫᱟᱜ ᱦᱚᱸᱞᱮ ᱢᱮᱱᱟ᱾ ᱦᱳᱭ᱾ ᱱᱚᱰᱮ ᱱᱟᱦᱟᱜ, ᱟᱨ ᱱᱚᱰᱮ ᱜᱮ ᱱᱟᱦᱟᱜ ᱢᱟᱲᱟᱝ ᱵᱟᱨ ᱢᱟ ᱱᱚᱣᱟ ᱢᱟᱲᱟᱝ ᱵᱞᱚᱜ ᱡᱟᱦᱟᱸ ᱱᱟᱦᱟᱜ, ᱡᱟᱦᱟᱸᱭ ᱠᱚ ᱱᱟᱦᱟᱜ ᱵᱚᱱ ᱧᱮᱞ ᱟᱠᱟᱫ ᱱᱚᱣᱟ ᱢᱟᱲᱟᱝ ᱵᱞᱚᱜ ᱱᱟᱦᱟᱜ, ᱚᱱᱟ ᱫᱚ ᱱᱤᱭᱟᱹ ᱠᱷᱚᱱ ᱞᱟᱛᱟᱨ ᱱᱟᱦᱟᱜ ᱱᱚᱰᱮ ᱠᱷᱚᱱ ᱡᱟᱦᱟᱸ ᱫᱟᱜ ᱡᱚᱨᱚᱜ ᱠᱟᱱᱟ, ᱚᱱᱟ ᱞᱟᱛᱟᱨ ᱡᱟᱦᱟᱸ ᱨᱮ ᱱᱟᱦᱟᱜ, ᱚᱱᱮ ᱚᱸᱰᱮ ᱜᱮ ᱫᱷᱟᱹᱵᱤᱡ ᱜᱮ ᱱᱟᱦᱟᱜ ᱵᱚ ᱦᱮᱡ ᱞᱮᱱᱟ᱾ ᱟᱨ ᱛᱮᱦᱮᱧ ᱫᱚ ᱱᱟᱦᱟᱜ ᱯᱩᱨᱟᱹ ᱴᱚᱯ ᱨᱮ ᱱᱟᱦᱟᱜ ᱯᱩᱨᱟᱹ ᱪᱮᱛᱟᱱ ᱩᱛᱟᱹᱨ ᱵᱚ ᱦᱮᱡ ᱟᱠᱟᱱᱟ, ᱱᱚᱜᱼᱚᱭ ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ ᱱᱟᱦᱟᱜ᱾ ᱟᱨ ᱱᱚᱰᱮ ᱠᱷᱚᱱ ᱱᱚᱜᱼᱚᱭ ᱱᱚᱝᱠᱟ ᱵᱷᱤᱭᱩ ᱱᱟᱦᱟᱜ, ᱫᱟᱜ ᱱᱚᱰᱮ ᱠᱷᱚᱱ ᱜᱮ ᱦᱤᱡᱩᱜ ᱠᱟᱱᱟ, ᱱᱚᱛᱮ ᱠᱷᱚᱱ, ᱦᱟᱱᱮ ᱱᱚᱛᱮ ᱠᱷᱚᱱ, ᱱᱚᱣᱟ ᱯᱟᱥᱴᱟ ᱠᱷᱚᱱ ᱱᱟᱦᱟᱜ, ᱱᱚᱜᱼᱚᱭ ᱱᱚᱛᱮ᱾ ᱦᱟᱱᱮ ᱦᱟᱱᱛᱮ ᱱᱟᱦᱟᱜ, ᱟᱨ ᱚᱱᱛᱮ ᱨᱮ ᱦᱚᱲ ᱱᱟᱦᱟᱜ ᱠᱤᱪᱷᱩ ᱢᱮᱱᱟᱜ ᱠᱚᱜᱮᱭᱟ ᱚᱱᱛᱮ ᱨᱮ, ᱩᱱᱠᱩ ᱯᱷᱳᱴᱳ ᱥᱩᱴ ᱵᱟᱲᱟᱜ ᱠᱟᱱᱟ ᱠᱚ, ᱟᱨ ᱮᱱᱟᱝ ᱨᱮ ᱯᱟᱞᱮ ᱠᱚ ᱦᱮᱡ ᱟᱠᱟᱱᱟ, ᱩᱱᱠᱩ ᱫᱚ ᱱᱟᱦᱟᱜ ᱠᱚ ᱨᱩᱣᱟᱹᱲ ᱞᱟᱹᱜᱤᱫ ᱱᱟᱦᱟᱜ᱾ ᱟᱨ ᱱᱚᱰᱮ ᱠᱷᱚᱱ ᱵᱷᱤᱭᱩ ᱟᱹᱰᱤ ᱛᱟᱡᱟ ᱧᱮᱞᱚᱜ ᱠᱟᱱᱟ ᱛᱟᱵᱚ, ᱢᱟᱱᱮ ᱨᱩᱣᱟᱹᱲ ᱜᱮ ᱵᱟᱭ ᱥᱟᱱᱟ ᱠᱟᱱᱟ ᱱᱚᱰᱮ, ᱢᱚᱡᱟ ᱵᱩᱡᱷᱟᱹᱜ ᱠᱟᱱᱟ, ᱵᱟᱭ ᱛᱮ? ᱦᱳᱭ, ᱦᱳᱭ᱾ ᱟᱨ ᱢᱤᱫ ᱜᱷᱟᱹᱲᱤᱡ ᱱᱟᱦᱟᱜ ᱱᱚᱰᱮ ᱞᱮ ᱡᱤᱨᱟᱹᱣ ᱧᱚᱜᱚᱜ ᱠᱟᱱᱟ, ᱨᱮᱥᱴ ᱧᱚᱜᱚᱜ ᱠᱟᱱᱟᱞᱮ, ᱪᱮᱫᱟᱜ ᱥᱮ ᱩᱫᱽᱜᱟᱹᱨ ᱠᱚ ᱯᱩᱨᱟᱹ ᱞᱮ ᱩᱫᱽᱜᱟᱹᱨ ᱞᱮᱱᱟ᱾ ᱟᱨ ᱯᱷᱳᱴᱳ ᱥᱩᱴ ᱵᱟᱲᱟ ᱧᱚᱜ ᱮᱱᱟ ᱱᱟᱦᱟᱜ ᱞᱮ, ᱯᱷᱳᱴᱳ ᱧᱚᱜ ᱮᱱᱟ ᱞᱮ ᱠᱤᱪᱷᱩ ᱱᱟᱦᱟᱜ, ᱟᱨ ᱚᱱᱮ ᱚᱸᱰᱮ ᱫᱷᱟᱹᱵᱤᱡ ᱱᱟᱦᱟᱜ ᱞᱮ ᱪᱟᱞᱟᱣ ᱞᱮᱱᱟ, ᱚᱱᱮ ᱚᱸᱰᱮ᱾ ᱛᱚ ᱵᱚᱛᱚᱨ ᱵᱩᱡᱷᱟᱹᱜ ᱠᱟᱱᱟ᱾ ᱛᱚ ᱡᱟᱦᱟᱸᱭ ᱠᱚ, ᱢᱟᱱᱮ ᱤᱧ ᱫᱩᱧ ᱢᱮᱱᱟ ᱱᱚᱰᱮ ᱫᱚ ᱟᱞᱚᱯᱮ ᱦᱤᱡᱩᱜᱼᱟ ᱛᱟᱵᱚ, ᱟᱞᱮ ᱢᱟᱱᱮ ᱦᱮᱡ ᱫᱚᱞᱮ ᱦᱮᱡ ᱮᱱ ᱜᱮᱭᱟ᱾ ᱱᱚᱰᱮ ᱫᱚ ᱟᱹᱰᱤ ᱵᱚᱛᱚᱨ ᱜᱮ ᱵᱩᱡᱷᱟᱹᱜ ᱠᱟᱱᱟ, ᱪᱮᱫᱟᱜ ᱥᱮ ᱦᱟᱱᱛᱮ ᱨᱟᱠᱟᱵ ᱦᱚᱸ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱟᱨ ᱱᱚᱰᱮ ᱦᱚᱸ ᱠᱟᱹᱡ ᱵᱚᱛᱚᱨᱟᱱ ᱫᱷᱟᱨᱟ ᱡᱟᱭᱜᱟ ᱜᱮ ᱵᱩᱡᱷᱟᱹᱜ ᱠᱟᱱᱟ᱾ ᱛᱚ ᱟᱞᱚᱯᱮ ᱦᱤᱡᱩᱜᱼᱟ ᱛᱟᱵᱚᱱ ᱱᱚᱰᱮ ᱫᱚ, ᱢᱟᱱᱮ ᱞᱟᱛᱟᱨ ᱡᱟᱦᱟᱸ ᱨᱮ ᱱᱟᱦᱟᱜ ᱫᱟᱜ ᱟᱬᱜᱚᱱ ᱠᱟᱱᱟ, ᱞᱤᱸᱡᱤ ᱟᱬᱜᱚᱱ ᱠᱟᱱᱟ, ᱚᱸᱰᱮ ᱠᱷᱚᱱ ᱜᱮ ᱩᱢ ᱵᱟᱲᱟ ᱠᱟᱛᱮ ᱨᱩᱣᱟᱹᱲ ᱯᱮ ᱛᱟᱵᱚ, ᱤᱱᱟᱹᱜᱤᱧ ᱞᱟᱹᱭᱟ᱾ ᱪᱮᱫᱟᱜ ᱥᱮ ᱟᱹᱰᱤ ᱢᱟᱱᱮ ᱱᱚᱰᱮ ᱨᱤᱠᱥ ᱫᱷᱟᱨᱟ ᱜᱮᱭᱟ ᱱᱟᱦᱟᱜ᱾ ᱟᱨ ᱨᱤᱠᱥ ᱢᱟᱱᱮ ᱯᱩᱨᱟᱹ ᱨᱤᱠᱥ ᱜᱮ ᱵᱩᱡᱷᱟᱹᱜ ᱠᱟᱱᱟ᱾ ᱟᱨ ᱪᱤᱠᱟᱢ ᱪᱤᱠᱟᱹᱭᱟᱢ, ᱦᱮᱡ ᱟᱠᱟᱱᱟᱞᱮ ᱢᱟᱱᱮ ᱢᱚᱱᱮ ᱠᱮᱜᱼᱟ ᱞᱮ ᱢᱟᱱᱮ ᱪᱮᱛᱟᱱ ᱵᱚ ᱨᱟᱠᱟᱵᱼᱟ, ᱢᱟᱱᱮ ᱨᱟᱠᱟᱵ ᱟᱵᱚ, ᱚᱱᱮ ᱚᱱᱠᱟ ᱠᱟᱛᱮ ᱱᱟᱦᱟᱜ ᱦᱮᱡ ᱦᱩᱭ ᱠᱟᱱᱟ᱾ ᱟᱨ ᱴᱷᱤᱠ ᱜᱮᱭᱟ, ᱫᱮᱞᱟ ᱛᱚᱵᱮ ᱠᱤᱪᱷᱩ ᱜᱟᱱ ᱱᱟᱦᱟᱜ ᱱᱚᱰᱮ ᱨᱮᱥᱴ ᱧᱚᱜᱚᱜ ᱠᱟᱱᱟ ᱵᱚ, ᱤᱱᱟᱹ ᱯᱚᱨᱮ ᱱᱟᱦᱟᱜ ᱵᱚ ᱟᱬᱜᱚᱱᱟ, ᱨᱩᱣᱟᱹᱲ ᱟᱵᱚ ᱞᱟᱛᱟᱨ ᱨᱮ᱾ ᱟᱨ ᱚᱱᱛᱮ ᱨᱮ ᱱᱟᱦᱟᱜ ᱩᱢ ᱵᱟᱲᱟ ᱧᱚᱜ ᱠᱟᱛᱮ ᱱᱟᱦᱟᱜ ᱚᱲᱟᱜ ᱥᱮᱫ ᱵᱚ ᱪᱟᱞᱟᱜᱼᱟ ᱱᱟᱦᱟᱜ᱾ ᱛᱚ ᱴᱷᱤᱠ ᱜᱮᱭᱟ, ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚ, ᱤᱱᱟᱹᱜᱤᱧ ᱞᱟᱹᱭᱟ᱾ ᱟᱨ ᱚᱸᱰᱮ ᱱᱟᱜ ᱵᱚ ᱩᱢ ᱧᱚᱜᱚᱜᱼᱟ ᱱᱟᱦᱟᱜ, ᱤᱱᱡᱚᱭ ᱧᱚᱜᱟ ᱵᱚ ᱞᱟᱛᱟᱨ ᱨᱮ ᱟᱨ ᱵᱚ ᱪᱟᱞᱟᱜᱼᱟ᱾ ᱦᱟᱱᱮ ᱚᱸᱰᱮ ᱚᱱᱟ ᱪᱟᱹᱴᱟᱹᱱᱤ ᱢᱟ, ᱰᱟᱸᱥ ᱪᱟᱹᱴᱟᱹᱱᱤ ᱢᱟ, ᱟᱹᱰᱤ ᱥᱟᱺᱜᱤᱧ ᱨᱮ, ᱟᱹᱰᱤ ᱥᱟᱺᱜᱤᱧ ᱨᱮ ᱛᱟᱵᱚ ᱦᱟᱱᱮ ᱪᱟᱹᱴᱟᱹᱱᱤ ᱧᱮᱞᱚᱜ ᱠᱟᱱᱟ᱾ ᱚᱱᱮ ᱚᱸᱰᱮ ᱰᱟᱸᱥ ᱵᱟᱲᱟ ᱞᱮᱜᱼᱟ ᱵᱚ, ᱦᱟᱱᱮ ᱚᱸᱰᱮ᱾ ᱦᱚᱲ ᱠᱚ ᱠᱟᱹᱡ ᱠᱟᱹᱡ ᱠᱚ ᱧᱮᱞᱚᱜ ᱠᱟᱱᱟ, ᱚᱸᱰᱮ ᱢᱮᱱᱟᱜ ᱠᱚᱜᱮᱭᱟ, ᱫᱩᱲᱩᱵ ᱵᱟᱲᱟ ᱟᱠᱟᱱᱟ ᱠᱚ ᱩᱱᱠᱩ, ᱡᱩᱢ ᱠᱟᱛᱮ ᱠᱚ ᱧᱮᱞᱚᱜ ᱠᱟᱱᱟ᱾ ᱟᱨ ᱨᱟᱜᱷᱟ ᱜᱮ ᱯᱮᱨᱮᱡ ᱟᱠᱟᱱᱟ ᱱᱚᱛᱮ, ᱱᱚᱜᱼᱚᱭ ᱱᱚᱝᱠᱟ ᱨᱟᱜᱷᱟ ᱟᱨ ᱨᱟᱜᱷᱟ ᱜᱮ᱾ ᱩᱱᱤ ᱚᱸᱰᱮ ᱫᱚᱞᱮ ᱯᱷᱳᱴᱳ ᱥᱩᱴ ᱮ ᱪᱟᱞᱟᱣ ᱠᱟᱱᱟ᱾ ᱩᱱᱤ ᱱᱚᱛᱮ ᱠᱚᱨᱮ ᱯᱷᱳᱴᱳ ᱵᱟᱲᱟᱭᱮᱱᱟᱭ, ᱱᱚᱣᱟ ᱠᱚᱨᱮ᱾ ᱟᱨ ᱦᱟᱱᱮ ᱚᱸᱰᱮ ᱯᱷᱳᱴᱳ ᱥᱩᱴ ᱮ ᱪᱟᱞᱟᱣ ᱠᱟᱱᱟ᱾ ᱱᱚᱜᱼᱚᱭ ᱱᱚᱰᱮ ᱛᱟᱵᱚ, ᱱᱚᱰᱮ ᱫᱚ ᱟᱦᱟᱨ ᱞᱮᱠᱟ ᱱᱚᱜᱼᱚᱭ ᱱᱚᱝᱠᱟ ᱠᱟᱹᱡ ᱫᱷᱟᱨᱟ ᱢᱮᱱᱟᱜ ᱧᱚᱜᱼᱟ᱾ ᱟᱨ ᱦᱚᱲ ᱠᱚ ᱢᱮᱱᱟᱜ ᱠᱚᱣᱟ ᱛᱟᱵᱚ᱾ ᱟᱨ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱦᱟᱱᱮ ᱟᱹᱰᱤ ᱛᱟᱡᱟ ᱵᱷᱤᱭᱩ, ᱟᱹᱰᱤ ᱵᱮᱥ ᱡᱟᱭᱜᱟ ᱧᱮᱞᱚᱜ ᱠᱟᱱᱟ᱾ ᱱᱚᱰᱮ ᱠᱷᱚᱱ ᱯᱷᱳᱴᱳ ᱠᱚ ᱟᱹᱰᱤ ᱪᱮᱦᱨᱟ ᱧᱮᱞᱚᱜ ᱠᱟᱱᱟ᱾ ᱵᱟᱹᱨ ᱯᱷᱳᱴᱳ ᱧᱚᱜ ᱢᱮ᱾ ᱦᱮᱸ ᱛᱚ᱾ ᱟᱨ ᱞᱟᱛᱟᱨ ᱠᱤᱪᱷᱩ ᱜᱟᱱ ᱵᱷᱤᱭᱩ ᱵᱚᱱ ᱧᱮᱞᱟ ᱞᱟᱛᱟᱨ ᱥᱮᱫᱟᱜ ᱱᱚᱰᱮ ᱠᱷᱚᱱ᱾ ᱥᱮ ᱵᱚᱛᱚᱨ ᱜᱮ ᱵᱩᱡᱷᱟᱹᱜᱼᱟ ᱥᱮ ᱪᱮᱫ ᱞᱮᱠᱟ ᱱᱟᱦᱟᱜ? ᱱᱚᱰᱮ ᱦᱚᱸ ᱱᱚᱜᱼᱚᱭ ᱦᱳᱭ ᱩᱱᱠᱩ ᱦᱟᱱᱛᱮ ᱦᱚᱲ ᱟᱨᱦᱚᱸ ᱱᱚᱰᱮ᱾ ᱦᱳᱭ ᱩᱱᱠᱩ ᱦᱟᱱᱛᱮ ᱨᱮ ᱦᱚᱲ ᱢᱮᱱᱟᱜ ᱠᱚᱣᱟ, ᱯᱷᱳᱴᱳ ᱵᱟᱲᱟᱜ ᱠᱟᱱᱟ ᱠᱚ ᱦᱟᱱᱛᱮ ᱨᱮ᱾ ᱟᱨ ᱢᱟᱲᱟᱝ ᱫᱷᱟᱣ ᱫᱚ ᱦᱟᱱᱮ ᱦᱟᱸᱰᱮ, ᱢᱟᱱᱮ ᱞᱟᱛᱟᱨ ᱨᱮ, ᱦᱟᱱᱮ ᱦᱟᱸᱰᱮ ᱜᱮ ᱱᱟᱦᱟᱜ ᱵᱚ ᱩᱢ ᱞᱮᱱᱟ, ᱦᱟᱱᱟ ᱞᱟᱛᱟᱨ ᱨᱮ᱾ ᱱᱚᱛᱮ ᱠᱷᱚᱱ ᱩᱱᱟᱹᱜ ᱵᱮᱥ ᱵᱟᱭ ᱧᱮᱞᱚᱜ ᱠᱟᱱᱟ᱾ ᱟᱨ ᱚᱸᱰᱮ ᱚᱱᱟ ᱵᱚ ᱪᱟᱞᱟᱜᱼᱟ᱾ ᱟᱨ ᱦᱟᱱᱮ ᱦᱟᱸᱰᱮ ᱵᱚ ᱧᱮᱞ ᱫᱟᱲᱮᱭᱟᱜ ᱠᱟᱱᱟ ᱦᱟᱱᱟ ᱪᱟᱹᱴᱟᱹᱱᱤ᱾ ᱚᱸᱰᱮ ᱢᱟ ᱟᱵᱚᱣᱟᱜ ᱮᱱᱮᱡ ᱛᱟᱦᱮᱸ ᱠᱟᱱᱟ ᱛᱟᱦᱮᱱ, ᱨᱤᱞᱥ ᱵᱚ ᱵᱮᱱᱟᱣ ᱞᱮᱫᱼᱟ ᱚᱸᱰᱮ ᱛᱟᱦᱮᱱ᱾ ᱟᱨ ᱚᱱᱛᱮ ᱨᱮᱵᱚ ᱧᱮᱞ ᱫᱟᱲᱮᱭᱟᱠᱚ ᱠᱟᱱᱟ ᱩᱱᱠᱩ ᱦᱚᱲ, ᱟᱨ ᱚᱱᱠᱟ ᱛᱮᱫᱚ ᱥᱤᱫᱷᱟᱹ ᱦᱚᱨ ᱱᱟᱦᱟᱜ ᱪᱟᱞᱟᱣ ᱠᱟᱱᱟ ᱚᱱᱠᱟᱛᱮ ᱦᱟᱱᱛᱮ ᱞᱟᱛᱟᱨ ᱥᱮᱫ᱾ ᱱᱚᱜᱼᱚᱭ ᱱᱚᱝᱠᱟ ᱱᱟᱦᱟᱜ, ᱱᱚᱣᱟ ᱫᱚ ᱱᱟᱦᱟᱜ ᱟᱨᱦᱚᱸ ᱞᱟᱛᱟᱨ ᱨᱮᱭᱟᱜ ᱠᱟᱱᱟ, ᱡᱟᱦᱟᱸ ᱫᱚ ᱢᱟᱲᱟᱝ ᱵᱟᱨ ᱱᱟᱦᱟᱜ ᱯᱮ ᱧᱮᱞ ᱞᱮᱫ ᱜᱮᱭᱟ᱾ ᱱᱚᱣᱟ ᱱᱚᱰᱮ ᱱᱟᱦᱟᱜ ᱡᱟᱦᱟᱸ ᱵᱷᱤᱰᱤᱭᱳ ᱱᱟᱦᱟᱜ ᱢᱟᱲᱟᱝ ᱟᱯᱞᱳᱰ ᱞᱮᱱᱟ ᱛᱟᱦᱮᱱᱚᱜ, ᱱᱚᱣᱟ ᱱᱚᱰᱮ ᱜᱮᱞᱮ ᱛᱟᱦᱮᱸ ᱠᱟᱱᱟ᱾ ᱟᱨ ᱛᱮᱦᱮᱧ ᱦᱚᱸ ᱚᱸᱰᱮ ᱞᱮ ᱩᱢ ᱵᱟᱲᱟ ᱧᱚᱜ ᱮᱱ ᱜᱮᱭᱟ, ᱩᱢ ᱵᱟᱲᱟ ᱧᱚᱜ ᱮᱱᱟᱞᱮ ᱱᱚᱜᱼᱚᱭ ᱱᱚᱝᱠᱟ, ᱟᱨ ᱱᱩᱭ ᱯᱷᱳᱴᱳ ᱧᱚᱜᱮᱫ ᱜᱮᱭᱟ ᱞᱟᱥ ᱨᱮ, ᱟᱨ ᱛᱟᱹᱨᱩᱵ ᱚᱲᱟᱜ ᱞᱮ ᱥᱟᱵ ᱟᱠᱟᱫᱼᱟ᱾ ᱟᱨ ᱱᱚᱜᱼᱚᱭ ᱱᱚᱝᱠᱟ ᱱᱟᱦᱟᱜ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱱᱟᱦᱟᱜ ᱟᱨᱦᱚᱸ ᱞᱟᱛᱟᱨ, ᱡᱟᱦᱟᱸ ᱨᱮ ᱦᱟᱸᱰᱮ ᱵᱚᱱ ᱧᱮᱞ ᱠᱮᱜᱼᱟ ᱱᱟᱦᱟᱜ, ᱚᱱᱟ ᱦᱟᱱᱟ ᱯᱩᱨᱟᱹ ᱪᱮᱛᱟᱱ ᱵᱚ ᱪᱟᱞᱟᱣ ᱞᱮᱱᱟ, ᱴᱚᱯ ᱨᱮ, ᱤᱱᱟᱹ ᱯᱚᱨᱮ ᱚᱸᱰᱮ ᱱᱟᱦᱟᱜ, ᱤᱱᱟᱹ ᱯᱚᱨᱮ ᱱᱚᱰᱮ, ᱟᱨ ᱱᱚᱰᱮ ᱫᱚ ᱱᱟᱦᱟᱜ ᱵᱚ ᱩᱢ ᱵᱟᱲᱟ ᱧᱚᱜ ᱮᱱᱟ᱾ ᱟᱨ ᱩᱢ ᱵᱟᱲᱟ ᱯᱷᱨᱮᱥ ᱠᱟᱛᱮ ᱱᱤᱛᱚᱜ ᱫᱚ ᱱᱟᱦᱟᱜ ᱞᱟᱛᱟᱨ ᱥᱮᱫ ᱥᱤᱫᱷᱟᱹ ᱵᱚ ᱪᱟᱞᱟᱜᱼᱟ᱾ ᱟᱨ ᱴᱟᱭᱤᱢ ᱠᱚᱦᱚᱸ ᱟᱹᱰᱤ ᱜᱟᱱ ᱵᱟᱹᱲᱛᱤ ᱦᱩᱭ ᱤᱫᱤ ᱜᱚᱫ ᱮᱱᱟ ᱱᱟᱦᱟᱜ, ᱢᱟᱱᱮ ᱟᱹᱭᱩᱵ ᱤᱫᱤᱜ ᱠᱟᱱᱟ ᱱᱟᱦᱟᱜ, ᱛᱟᱨᱟᱥᱤᱧ ᱮᱱᱟ᱾ ᱟᱨ ᱱᱚᱜᱼᱚᱭ ᱱᱚᱝᱠᱟ, ᱴᱷᱤᱠ ᱜᱮᱭᱟ ᱛᱚᱵᱮ ᱱᱚᱣᱟ ᱵᱞᱚᱜ ᱨᱮ, ᱦᱳᱭ, ᱴᱷᱤᱠ ᱜᱮᱭᱟ ᱛᱚᱵᱮ ᱱᱚᱣᱟ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱ, ᱚᱱᱟᱜᱮ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱟᱨ ᱱᱚᱝᱠᱟ ᱜᱮ ᱱᱟᱦᱟᱜ ᱟᱨᱦᱚᱸ ᱱᱟᱣᱟ ᱱᱟᱣᱟ ᱵᱞᱚᱜ ᱟᱹᱜᱩ ᱠᱟᱛᱮᱧ ᱦᱤᱡᱩᱜᱼᱟ ᱛᱟᱵᱚ᱾ ᱟᱨ ᱟᱹᱰᱤ ᱥᱚᱨᱴᱠᱟᱴ ᱨᱮ ᱟᱹᱰᱤ ᱠᱚᱢ ᱥᱚᱢᱚᱭ ᱨᱮ ᱱᱟᱦᱟᱜ ᱱᱚᱛᱮ ᱨᱮ ᱵᱮᱱᱟᱣ ᱦᱩᱭᱮᱱᱟ, ᱢᱟᱱᱮ ᱱᱚᱰᱮ ᱠᱷᱚᱱ ᱜᱮ ᱥᱴᱟᱨᱴ ᱦᱩᱭ ᱞᱮᱱᱟ, ᱢᱮᱱᱫᱚ ᱱᱟᱦᱟᱜ ᱞᱟᱛᱟᱨ ᱠᱷᱚᱱ ᱱᱟᱦᱟᱜ, ᱟᱨ ᱱᱚᱰᱮ ᱜᱮ, ᱟᱨ ᱦᱟᱱᱛᱮ ᱦᱤᱡᱩᱜᱟᱜ ᱠᱚᱫᱚ ᱵᱟᱝᱟ᱾ ᱛᱚ ᱴᱷᱤᱠ ᱜᱮᱭᱟ, ᱢᱟ ᱛᱚᱵᱮ ᱱᱚᱣᱟ ᱵᱞᱚᱜ ᱫᱚ ᱱᱚᱰᱮ ᱜᱮᱵᱚ ᱠᱮᱪᱮᱫᱮᱜᱼᱟ᱾ ᱟᱨ ᱴᱷᱤᱠ ᱜᱮᱭᱟ, ᱢᱟ ᱛᱚᱵᱮ ᱵᱟᱭ ᱵᱟᱭ᱾ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱞᱚᱜ ᱱᱟᱦᱟᱜ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ ᱛᱟᱵᱚᱱ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱦᱟᱜ ᱵᱚ ᱱᱟᱣᱟ ᱜᱮᱭᱟ, ᱛᱚ ᱥᱟᱵᱥᱠᱨᱟᱭᱤᱵ ᱠᱟᱜ ᱯᱮ ᱛᱟᱵᱚᱱ, ᱤᱱᱟᱹᱜᱤᱧ ᱞᱟᱹᱭᱟ᱾ ᱟᱨ ᱢᱟ ᱛᱚᱵᱮ ᱥᱟᱱᱟᱢ ᱠᱚ ᱵᱟᱭ ᱵᱟᱭ, ᱟᱨ ᱱᱚᱣᱟ ᱫᱚᱥᱚ ᱫᱚᱧ ᱛᱩᱫ ᱟᱠᱟᱫᱼᱟ᱾ ᱴᱷᱤᱠ ᱜᱮᱭᱟ, ᱵᱟᱭ ᱵᱟᱭ᱾